ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚ ᱡᱚᱦᱟᱨ᱾ ᱤᱧ ᱜᱮ ᱯᱤᱝᱠᱤ ᱢᱟᱨᱰᱤ᱾ ᱫᱮᱞᱟ ᱟᱹᱛᱩ ᱫᱤᱥᱚᱢ ᱠᱚᱨᱮᱱᱟᱜ ᱥᱩᱠ ᱫᱩᱠ ᱠᱷᱚᱵᱚᱨ ᱛᱮᱦᱮᱧ ᱵᱚ ᱧᱮᱞ ᱞᱮᱜᱮ᱾ ᱡᱚᱦᱟᱨ, ᱟᱯᱮ ᱯᱮ ᱧᱮᱞᱮᱫᱼᱟ ᱟᱹᱫᱤᱢ ᱠᱷᱮᱨᱣᱟᱲ ᱱᱤᱭᱩᱡᱽ᱾ ᱛᱮᱦᱮᱧᱟᱜ ᱢᱤᱫ ᱵᱨᱮᱠᱤᱝ ᱱᱤᱭᱩᱡᱽ, ᱡᱟᱦᱟᱸ ᱫᱚ ᱪᱟᱞᱟᱣᱮᱱ 5 ᱛᱟᱹᱨᱤᱠᱷ ᱦᱤᱞᱳᱜ ᱱᱚᱣᱟ ᱟᱵᱚ ᱵᱟᱜᱷᱚᱥᱟᱲ ᱟᱹᱛᱩ ᱨᱮᱱᱟᱜ ᱡᱟᱦᱮᱨ ᱜᱟᱲ ᱠᱚ ᱴᱟᱰᱮ ᱞᱮᱫ ᱛᱟᱦᱮᱸᱫ ᱯᱨᱚᱥᱟᱥᱚᱱᱤᱠ᱾ ᱛᱚ ᱛᱮᱦᱮᱧ ᱢᱮᱥᱟᱛᱮ 7 ᱫᱤᱱ ᱦᱩᱭᱮᱱᱟ, ᱮᱱᱛᱮ ᱨᱮᱦᱚᱸ ᱪᱮᱫ ᱦᱚᱸ ᱵᱟᱝ ᱯᱷᱟᱭᱥᱟᱞᱟ ᱟᱠᱟᱱᱟ᱾ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮ ᱢᱮᱱᱟᱜ ᱠᱟᱢᱟᱰᱤᱭᱟ ᱯᱚᱧᱪᱟᱭᱮᱛ ᱵᱟᱜᱷᱚᱥᱟᱲ ᱟᱹᱛᱩ᱾ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱥᱟᱸᱜᱮ ᱦᱚᱲ᱾ ᱛᱚ ᱱᱚᱰᱮ ᱫᱚ ᱟᱹᱰᱤ ᱟᱭᱢᱟ ᱵᱞᱚᱠ ᱠᱷᱚᱱᱟᱜ ᱜᱮ ᱟᱹᱫᱤᱵᱟᱹᱥᱤ ᱠᱚ ᱱᱚᱰᱮ ᱛᱮᱦᱮᱧ ᱥᱮᱴᱮᱨ ᱢᱮᱱᱟᱜ ᱠᱚᱣᱟ, ᱵᱮᱛᱨᱚᱸᱰᱤ ᱵᱞᱚᱠ, ᱢᱚᱨᱚᱰᱟ ᱵᱞᱚᱠ, ᱨᱟᱥᱜᱳᱵᱤᱱᱫᱯᱩᱨ ᱵᱞᱚᱠ᱾ ᱢᱮᱱᱠᱷᱟᱱ ᱱᱚᱰᱮ ᱫᱩᱠ ᱵᱩᱡᱷᱟᱹᱜᱼᱟ, ᱱᱚᱣᱟ ᱟᱠᱚ ᱴᱚᱞᱟ ᱥᱩᱨ ᱨᱮ ᱡᱟᱦᱟᱸ ᱛᱤᱱᱟᱹᱜ ᱴᱚᱞᱟ ᱢᱮᱱᱟᱜᱼᱟ, ᱩᱱᱠᱩ ᱫᱚ ᱱᱚᱰᱮ ᱵᱟᱝ ᱠᱚ ᱥᱮᱴᱮᱨ ᱟᱠᱟᱱᱟ᱾ ᱛᱚ ᱠᱤᱪᱷᱤ ᱠᱤᱪᱷᱤ ᱱᱚᱰᱮ ᱵᱟᱨ ᱯᱮ ᱴᱚᱞᱟ ᱫᱚᱠᱚ ᱥᱮᱴᱮᱨ ᱟᱠᱟᱱᱟ, ᱢᱮᱱᱠᱷᱟᱱ ᱟᱹᱰᱤᱜᱟᱱ ᱴᱚᱞᱟ ᱫᱚ ᱵᱟᱝ ᱥᱮᱴᱮᱨ ᱟᱠᱟᱱᱟ ᱠᱚ᱾ ᱛᱚ ᱱᱤᱛᱚᱜ ᱱᱚᱣᱟ ᱡᱟᱦᱟᱸ ᱛᱤᱱᱟᱹᱜ ᱱᱩᱠᱩ ᱜᱚᱲᱚ ᱥᱚᱯᱚᱦᱚᱫ ᱨᱮ ᱱᱤᱛᱚᱜ ᱢᱮᱱᱟᱭᱟ ᱟᱵᱚ ᱯᱮᱥᱟ ᱜᱟᱶᱛᱟ ᱯᱟᱦᱴᱟ ᱠᱷᱚᱱᱟᱜ ᱯᱟᱹᱱᱰᱩᱨᱟᱢ ᱜᱚᱢᱠᱮ ᱛᱟᱹᱠᱤᱱ ᱥᱟᱶᱛᱮ ᱟᱡ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱠᱟᱹᱢᱤᱭᱟᱹ ᱠᱚᱠᱚ ᱱᱚᱰᱮ ᱥᱮᱴᱮᱨ ᱢᱮᱱᱟᱜ ᱠᱚᱣᱟ᱾ ᱛᱚ ᱵᱮᱛᱨᱩᱸᱰᱤ ᱠᱷᱚᱱ ᱠᱟᱹᱢᱤᱭᱟᱹ ᱥᱮᱴᱮᱨ ᱢᱮᱱᱟᱜ ᱠᱚᱣᱟ, ᱨᱟᱥᱜᱳᱵᱤᱱᱫᱯᱩᱨ ᱠᱷᱚᱱᱟᱜ, ᱩᱫᱽᱲᱟ ᱠᱷᱚᱱᱟᱜ ᱢᱮᱱᱟᱜ ᱠᱚᱣᱟ, ᱱᱚᱰᱮ ᱥᱮᱴᱮᱨ ᱢᱮᱱᱟᱜ ᱠᱚᱣᱟ᱾ ᱛᱚ ᱱᱤᱛᱚᱜ ᱫᱩᱠ ᱱᱚᱝᱠᱟ ᱵᱩᱡᱷᱟᱹᱜᱼᱟ, ᱛᱚ ᱱᱩᱠᱩ ᱟᱹᱫᱤᱵᱟᱹᱥᱤ ᱠᱚ ᱵᱷᱤᱛᱤᱨ ᱨᱮ ᱱᱤᱛᱚᱜ ᱢᱤᱫᱴᱮᱱ ᱟᱹᱰᱤ ᱢᱟᱨᱟᱝ ᱵᱤᱵᱟᱹᱫ ᱥᱨᱤᱥᱴᱤ ᱠᱟᱱ ᱛᱟᱠᱚᱣᱟ, ᱮᱴᱟᱜ ᱯᱨᱚᱥᱟᱥᱚᱱᱤᱠ ᱟᱨ ᱱᱩᱠᱩ ᱟᱹᱫᱤᱵᱟᱹᱥᱤ ᱠᱚ᱾ ᱛᱚ ᱱᱤᱛᱚᱜ ᱢᱤᱫᱴᱤᱡ ᱱᱚᱣᱟ ᱟᱹᱰᱤ ᱢᱟᱨᱟᱝ ᱢᱤᱫᱴᱤᱡ ᱟᱹᱲᱤᱥ ᱵᱩᱡᱷᱟᱹᱜᱼᱟ᱾ ᱛᱚ ᱱᱚᱰᱮ ᱯᱮᱥᱟ ᱜᱟᱶᱛᱟ ᱜᱮ ᱱᱚᱰᱮ ᱥᱮᱴᱮᱨ ᱢᱮᱱᱟᱜ ᱠᱚᱣᱟ, ᱱᱩᱠᱩ ᱜᱚᱲᱚ ᱥᱚᱯᱚᱦᱚᱫ ᱨᱮ ᱡᱟᱦᱟᱸ ᱛᱤᱱᱟᱹᱜ ᱱᱤᱛᱚᱜ ᱩᱲᱤᱥᱥᱟ ᱨᱮ ᱵᱚᱱ ᱧᱮᱞ ᱠᱚᱣᱟ, ᱟᱹᱰᱤᱜᱟᱱ ᱜᱟᱶᱛᱟ ᱢᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱚ ᱜᱟᱨᱰᱤᱭᱟᱱ ᱠᱚᱢᱤᱴᱤ, ᱟᱥᱮᱠᱟ ᱢᱮᱱᱟᱭᱟ᱾ ᱛᱚ ᱩᱱ ᱥᱮᱬᱟ ᱥᱮᱬᱟ ᱜᱟᱶᱛᱟ ᱠᱚ ᱛᱟᱦᱮᱸ ᱛᱩᱞᱩᱡ ᱱᱩᱠᱩ ᱟᱹᱫᱤᱵᱟᱹᱥᱤ ᱱᱚᱰᱮ ᱟᱹᱰᱤ ᱦᱚᱭᱨᱟᱱ ᱨᱮᱠᱚ ᱧᱩᱨᱩᱜ ᱠᱟᱱᱟ᱾ ᱛᱚ ᱩᱱᱠᱩ ᱛᱮᱦᱮᱧ ᱫᱩᱠ ᱵᱩᱡᱷᱟᱹᱜᱼᱟ, ᱱᱩᱠᱩᱣᱟᱜ ᱱᱩᱱ ᱢᱟᱨᱟᱝ ᱱᱚᱣᱟ ᱟᱠᱚ ᱟᱹᱫᱤᱵᱟᱹᱥᱤ ᱠᱚᱣᱟᱜ ᱡᱟᱦᱮᱨ ᱜᱟᱲ ᱱᱚᱰᱮ ᱠᱚ ᱨᱟᱹᱯᱩᱫᱮᱫ ᱛᱟᱠᱚᱣᱟ, ᱩᱱᱠᱩ ᱵᱟᱝ ᱠᱚ ᱥᱮᱴᱮᱨ ᱠᱟᱱᱟ᱾ ᱛᱚ ᱱᱤᱛᱚᱜ ᱵᱚᱱ ᱧᱮᱞᱟ, ᱡᱟᱦᱟᱸ ᱨᱮ ᱡᱤᱞ ᱥᱚᱲᱮ ᱵᱟ ᱡᱤᱞ ᱩᱛᱩ ᱫᱟᱠᱟ ᱠᱚ ᱤᱥᱤᱱ ᱵᱟᱥᱟᱝ ᱠᱚᱣᱟ, ᱚᱸᱰᱮ ᱫᱚ ᱡᱟᱦᱟᱸ ᱛᱤᱱᱟᱹᱜ ᱜᱟᱶᱛᱟ ᱚᱸᱰᱮ ᱫᱚᱠᱚ ᱜᱟᱡᱽ ᱜᱟᱡᱚᱜᱼᱟ᱾ ᱢᱮᱱᱠᱷᱟᱱ ᱱᱤᱛᱚᱜ ᱱᱚᱰᱮ ᱡᱟᱦᱮᱨ ᱜᱟᱲ ᱟᱠᱚᱣᱟᱜ ᱢᱤᱫᱴᱤᱡ ᱫᱷᱚᱨᱚᱢ ᱜᱟᱲ ᱱᱚᱰᱮ ᱱᱚᱥᱴᱚᱜ ᱠᱟᱱ ᱛᱟᱠᱚᱣᱟ, ᱱᱚᱰᱮ ᱫᱚ ᱩᱱᱠᱩ ᱜᱟᱶᱛᱟ ᱵᱟᱝ ᱠᱚ ᱥᱮᱴᱮᱨ ᱟᱠᱟᱱᱟ᱾ ᱛᱚ ᱫᱮᱞᱟᱝ ᱛᱚᱵᱮ ᱚᱸᱰᱮ ᱪᱮᱫ ᱞᱮᱠᱟ ᱱᱚᱰᱮᱱᱟᱜ ᱜᱟᱞᱚᱪ ᱠᱚ ᱪᱮᱫ ᱞᱮᱠᱟ ᱦᱩᱭᱱᱟ, ᱪᱮᱫ ᱠᱚ ᱛᱮᱦᱮᱧ ᱯᱩᱞᱤᱥ ᱯᱨᱚᱥᱟᱥᱚᱱᱤᱠ ᱱᱚᱰᱮ ᱛᱮᱦᱮᱧ ᱪᱮᱫ ᱮ ᱞᱟᱹᱭ ᱠᱮᱜᱼᱟ, ᱚᱱᱟ ᱨᱮᱱᱟᱜ ᱜᱮ ᱢᱤᱫ ᱡᱷᱟᱞᱟᱠ ᱵᱚᱱ ᱧᱮᱞᱟ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱯᱤ ᱦᱮᱢᱵᱨᱚᱢ, ᱱᱚᱣᱟ ᱟᱹᱛᱩ ᱨᱤᱱᱤᱡ ᱢᱟᱹᱡᱷᱤ ᱦᱟᱲᱟᱢ ᱦᱚᱯᱚᱱ᱾ ᱟᱨ ᱛᱮᱦᱮᱧ ᱛᱤᱱᱟᱹᱜ ᱴᱚᱞᱟ ᱠᱷᱚᱱ ᱟᱯᱮ ᱠᱚ ᱜᱚᱲᱚ ᱟᱯᱮ ᱠᱟᱱᱟ ᱱᱚᱣᱟ ᱡᱟᱦᱮᱨ ᱤᱫᱤ ᱠᱟᱛᱮ? ᱱᱚᱣᱟ ᱫᱚ ᱟᱹᱰᱤᱜᱟᱱ ᱴᱚᱞᱟ ᱤᱫᱤ ᱠᱟᱛᱮ ᱜᱮ ᱡᱟᱦᱮᱨ ᱠᱚ ᱫᱩᱜ ᱫᱚᱦᱚᱭ ᱞᱟᱹᱜᱤᱫ ᱠᱚ ᱥᱮᱴᱮᱨ ᱢᱮᱱᱟᱜ ᱠᱚᱣᱟ᱾ ᱱᱚᱣᱟ ᱨᱮᱫᱚ, ᱱᱚᱣᱟ ᱫᱚ ᱢᱮᱱᱟᱜ ᱠᱚᱣᱟ ᱟᱹᱱᱤᱡ ᱵᱮᱛᱱᱚᱴᱤ, ᱵᱚᱰᱥᱟᱭ, ᱚᱡᱟᱬ, ᱱᱚᱣᱟ ᱱᱚᱲᱜᱚᱸᱡᱟ, ᱚᱱᱟ ᱥᱟᱶᱛᱮ ᱨᱟᱥᱠᱩᱱᱫᱚᱯᱩᱨ, ᱟᱨ ᱚᱱᱠᱟ ᱢᱟ ᱡᱷᱚᱛᱚ ᱢᱟ ᱚᱱᱠᱟ ᱢᱟ ᱵᱟᱹᱞᱤᱧ ᱞᱟᱹᱭ ᱫᱟᱲᱮᱭᱟᱜᱼᱟ, ᱛᱚᱛᱷᱟᱯᱤ ᱟᱹᱰᱤᱜᱟᱱ ᱜᱮ ᱢᱮᱱᱟᱜ ᱟᱠᱟᱫ ᱠᱚᱣᱟ ᱟᱹᱱᱤᱡ᱾ ᱟᱨ ᱚᱱᱟ ᱥᱟᱶᱛᱮ ᱯᱮᱥᱟ ᱠᱚᱢᱤᱴᱤ ᱜᱚᱲᱚ ᱡᱚᱯᱲᱟᱣ ᱨᱮ ᱢᱮᱱᱟᱭᱟ ᱱᱤᱛᱚᱜ ᱯᱟᱹᱰᱩ ᱫᱟᱫᱟ ᱛᱟᱹᱠᱤᱱ ᱥᱮᱴᱮᱨ ᱱᱚᱰᱮ ᱢᱮᱱᱟᱜ ᱠᱤᱱᱟ, ᱯᱟᱹᱰᱩ ᱜᱚᱢᱠᱮ ᱛᱟᱹᱠᱤᱱ᱾ ᱜᱟᱶᱛᱟ ᱠᱚ ᱱᱚᱰᱮ ᱵᱟᱠᱚ ᱦᱤᱡᱩᱜ ᱠᱟᱱᱟ? ᱚᱱᱠᱟ ᱫᱚ ᱩᱠᱩᱨ ᱦᱟᱸᱜ ᱱᱤᱛ ᱫᱷᱟᱹᱵᱤᱡ ᱛᱮ ᱛᱮᱦᱮᱧ ᱢᱟ ᱵᱟᱠᱚ ᱧᱮᱞ ᱟᱠᱟᱱᱟ᱾ ᱦᱳᱭ, ᱛᱚ ᱱᱚᱣᱟ ᱱᱤᱛᱚᱜ ᱧᱮᱞᱚᱜ ᱠᱟᱱᱟ ᱟᱯᱮ ᱴᱚᱞᱟ ᱟᱠᱮ ᱯᱟᱠᱮ ᱡᱟᱦᱟᱸ ᱛᱤᱱᱟᱹᱜ ᱴᱚᱞᱟ ᱢᱮᱱᱟᱜᱼᱟ, ᱩᱱᱠᱩ ᱴᱚᱞᱟ ᱦᱚᱲ ᱟᱯᱮ ᱠᱚ ᱟᱹᱲᱤᱥ ᱟᱯᱮ ᱞᱮᱠᱟ ᱧᱮᱞᱚᱜ ᱠᱟᱱᱟ, ᱚᱱᱟ ᱤᱫᱤ ᱠᱟᱛᱮ ᱵᱤᱱ ᱪᱮᱫ ᱞᱟᱹᱭ ᱥᱟᱱᱟᱭᱮᱫ ᱵᱤᱱᱟ? ᱚᱱᱟ ᱫᱚ ᱢᱤᱫᱴᱤᱡ ᱯᱟᱞᱮ ᱩᱱᱠᱩ ᱫᱚ ᱟᱠᱚ ᱠᱚ ᱠᱤᱨᱤᱧ ᱦᱚᱪᱚ ᱟᱠᱟᱱᱟ ᱴᱟᱠᱟ ᱯᱩᱭᱥᱟᱹ ᱤᱫᱤ ᱠᱟᱛᱮ᱾ ᱱᱮᱛᱟᱨ ᱢᱟ ᱥᱟᱸᱜᱮ ᱥᱟᱝ ᱠᱟᱛᱷᱟ ᱠᱚ ᱵᱚᱫᱚᱞ ᱛᱟᱨᱟᱭᱟ ᱟᱹᱱᱤᱡ᱾ ᱱᱤᱛᱚᱜ ᱱᱚᱰᱮ ᱢᱤᱫᱴᱤᱡ ᱠᱟᱛᱷᱟᱭ ᱞᱟᱹᱭᱟ, ᱫᱷᱤᱱᱟᱹᱝ ᱢᱤᱫᱴᱤᱡ ᱠᱟᱛᱷᱟᱭ ᱞᱟᱹᱭᱟ ᱟᱹᱱᱤᱡ᱾ ᱚᱱᱟ ᱠᱚ ᱯᱟᱞᱮ ᱦᱩᱭ ᱟᱠᱟᱱᱟ ᱟᱹᱱᱤᱡ, ᱚᱱᱠᱟ ᱦᱚᱸ ᱵᱟᱝ ᱞᱟᱹᱭᱚᱜ ᱠᱟᱱᱟ᱾ ᱧᱮᱞᱚᱜ ᱠᱟᱱᱟ ᱡᱟᱦᱟᱸ, ᱚᱱᱠᱟ ᱜᱮ ᱥᱤᱥᱴᱮᱢ ᱫᱚ ᱦᱩᱭᱩᱜ ᱠᱟᱱ ᱞᱮᱠᱟ ᱜᱮ ᱵᱟᱲᱟᱭᱚᱜ ᱠᱟᱱᱟ᱾ ᱛᱚ ᱱᱤᱛᱚᱜ ᱫᱷᱚᱨᱚ ᱡᱮ ᱟᱯᱮ ᱡᱩᱫᱤ ᱯᱩᱞᱤᱥ ᱠᱚ ᱥᱟᱵ ᱤᱫᱤ ᱯᱮᱭᱟ, ᱢᱮᱱᱠᱷᱟᱱ ᱡᱩᱫᱤ ᱟᱯᱮ ᱴᱚᱞᱟ ᱦᱚᱲ, ᱟᱯᱮ ᱪᱮᱫ ᱯᱮ ᱪᱤᱠᱟᱹᱭᱟ? ᱱᱤᱛᱚᱜ ᱫᱚ ᱟᱞᱮ ᱫᱚ ᱡᱩᱫᱤ ᱠᱚ ᱥᱟᱵ ᱤᱫᱤ ᱞᱮᱭᱟ, ᱟᱞᱮ ᱫᱚ ᱥᱟᱦᱟ ᱵᱷᱚᱨᱥᱟ ᱱᱤᱛᱚᱜ ᱫᱚ ᱯᱮᱥᱟ ᱥᱚᱝᱜᱚᱴᱷᱚᱱ ᱯᱟᱥᱴᱟ ᱨᱮᱜᱮ ᱟᱞᱮ ᱫᱚ ᱵᱷᱚᱨᱥᱟ ᱛᱟᱞᱮ ᱫᱚ᱾ ᱱᱤᱛᱚᱜ ᱡᱟᱦᱮᱨ ᱡᱩᱫᱤ ᱵᱟᱯᱮ ᱧᱟᱢ ᱨᱩᱣᱟᱹᱲ ᱠᱷᱟᱱ ᱪᱮᱫ ᱯᱮ ᱪᱤᱠᱟᱹ ᱫᱟᱲᱮᱭᱟᱜᱼᱟ? ᱟᱯᱮ ᱴᱚᱞᱟ ᱯᱟᱥᱴᱟ ᱠᱷᱚᱱᱟᱜ ᱪᱮᱫ ᱜᱚᱲᱚ ᱥᱚᱯᱚᱦᱚᱫ ᱫᱤᱥᱚᱢ ᱦᱚᱲ ᱵᱟᱠᱷᱨᱟ ᱛᱟᱦᱮᱱ ᱠᱟᱱᱟ? ᱜᱚᱲᱚ ᱥᱚᱯᱚᱦᱚᱫ ᱫᱚ ᱱᱚᱣᱟ ᱛᱟᱦᱮᱱ ᱠᱟᱱᱟ ᱟᱹᱱᱤᱡ, ᱟᱞᱮ ᱱᱚᱰᱮ SDO ᱛᱮᱦᱮᱧ ᱦᱮᱡ ᱞᱮᱱᱟ ᱟᱹᱱᱤᱡ, ᱱᱚᱰᱮ ᱟᱞᱮ 15 ᱫᱤᱱ ᱴᱟᱭᱤᱢ ᱮ ᱮᱢ ᱟᱠᱟᱫ ᱞᱮᱭᱟ ᱟᱹᱱᱤᱡ᱾ 15 ᱫᱤᱱ ᱵᱷᱤᱛᱤᱨ ᱨᱮ ᱟᱡ ᱮ ᱱᱚᱣᱟ ᱢᱟ ᱤᱱᱠᱩᱣᱟᱨᱤ ᱠᱮᱜᱼᱟ ᱟᱹᱱᱤᱡ, ᱤᱱᱠᱩᱣᱟᱨᱤ ᱯᱚᱨᱮ ᱱᱚᱣᱟ ᱟᱥᱟᱢᱤ ᱟᱡ 15 ᱫᱤᱱ ᱵᱷᱤᱛᱤᱨ ᱨᱮ ᱟᱡ ᱮ ᱜᱤᱨᱚᱯᱮ ᱠᱟᱱᱟ ᱥᱮ ᱵᱟᱝᱟ᱾ ᱡᱩᱫᱤ ᱵᱟᱭ ᱜᱤᱨᱚᱯᱮᱭᱟ, ᱟᱞᱮ ᱚᱱᱟ ᱥᱟᱶᱛᱮ ᱟᱞᱮ ᱢᱟᱲᱟᱝ ᱥᱮᱱ ᱞᱮ ᱞᱟᱦᱟᱜᱼᱟ, ᱛᱷᱟᱱᱟ ᱦᱚᱸᱞᱮ ᱜᱷᱮᱨᱟᱹᱭᱟ, ᱚᱱᱟ ᱥᱟᱶᱛᱮ ᱱᱚᱣᱟ ᱪᱟᱠᱟ ᱦᱚᱸᱞᱮ ᱨᱳᱰ ᱨᱮᱞᱮ ᱵᱚᱸᱫᱟ, ᱢᱚᱭᱩᱨᱵᱷᱚᱸᱡᱽ ᱯᱩᱨᱟᱹ ᱞᱮ ᱵᱚᱸᱫᱟ ᱞᱟᱹᱜᱤᱫ ᱞᱮ ᱟᱞᱮ ᱢᱮᱱᱟᱜ ᱞᱮᱭᱟ ᱨᱮᱰᱤ᱾ ᱟᱹᱰᱤ ᱟᱭᱢᱟ ᱥᱟᱨᱦᱟᱣ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱥᱩᱠᱟᱱᱛᱤ ᱢᱩᱨᱢᱩ᱾ ᱛᱮᱦᱮᱧ ᱡᱩᱫᱤ ᱟᱯᱮ ᱡᱟᱦᱮᱨ ᱜᱟᱲ ᱵᱟᱝ ᱯᱮ ᱧᱟᱢᱟ, ᱮᱱᱛᱮ ᱠᱷᱟᱱ ᱟᱯᱮ ᱴᱚᱞᱟ ᱦᱚᱲ ᱪᱮᱫ ᱯᱮ ᱪᱤᱠᱟᱹᱭᱟ? ᱵᱞᱚᱠ ᱠᱚᱞᱮ ᱜᱷᱮᱨᱟᱣᱟ ᱟᱨ ᱯᱩᱞᱤᱥ ᱛᱷᱟᱱᱟ ᱠᱚᱞᱮ ᱪᱟᱞᱟᱜᱼᱟ᱾ ᱛᱚ ᱛᱮᱦᱮᱧ ᱱᱩᱠᱩ ᱜᱚᱢᱠᱮ ᱛᱟᱠᱚ ᱟᱠᱚᱣᱟᱜ ᱠᱷᱚᱨᱪᱟ ᱛᱮ ᱱᱚᱰᱮ ᱠᱚ ᱦᱤᱡᱩᱜ ᱠᱟᱱᱟ, ᱛᱚ ᱩᱱᱠᱩ ᱛᱤᱱᱟᱹᱜ ᱡᱳᱨ ᱱᱩᱠᱩ ᱜᱚᱲᱚ ᱥᱚᱯᱚᱦᱚᱫ ᱯᱮ ᱮᱢᱟ ᱠᱚᱣᱟ? ᱜᱚᱲᱚ ᱥᱚᱯᱚᱦᱚᱫ ᱞᱮ ᱮᱢᱟ ᱠᱚᱣᱟ, ᱡᱚᱛᱚ ᱦᱚᱲ ᱞᱮ ᱪᱟᱞᱟᱜᱼᱟ᱾ ᱡᱚᱛᱚ ᱯᱮ ᱪᱟᱞᱟᱜᱼᱟ ᱛᱚ? ᱦᱮᱸ᱾ ᱛᱚ ᱱᱤᱛᱚᱜ ᱧᱮᱞᱚᱜ ᱠᱟᱱᱟ, ᱱᱤᱛᱚᱜ ᱡᱟᱦᱮᱨ ᱜᱟᱲ ᱡᱟᱦᱟᱸ ᱛᱤᱱᱟᱹᱜ ᱱᱤᱛᱚᱜ ᱢᱟᱱᱮ ᱟᱹᱰᱤ ᱜᱟᱱ, ᱟᱹᱰᱤ ᱴᱚᱞᱟ ᱠᱷᱚᱱᱟᱜ ᱠᱚ ᱦᱮᱡ ᱟᱠᱟᱱᱟ, ᱛᱚ ᱩᱱᱠᱩ ᱤᱫᱤ ᱠᱟᱛᱮ ᱪᱮᱫ ᱞᱟᱹᱭ ᱥᱟᱱᱟᱭᱮᱫ ᱵᱮᱱᱟ? ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ? ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱩᱱᱟᱹᱝ ᱴᱚᱞᱟ ᱠᱷᱚᱱ ᱦᱮᱡ ᱠᱟᱛᱮ ᱟᱞᱮ ᱠᱚ ᱥᱚᱦᱚᱡᱳᱜᱮᱫ ᱞᱮᱭᱟ, ᱠᱷᱩᱵ ᱠᱩᱥᱤ ᱞᱮ ᱵᱩᱡᱷᱟᱹᱣᱮᱫᱼᱟ᱾ ᱛᱚ ᱱᱩᱠᱩ ᱦᱚᱸ ᱡᱚᱛᱚ ᱟᱞᱮ ᱥᱟᱞᱟᱜ ᱢᱮᱱᱟᱜ ᱠᱚᱣᱟ ᱥᱟᱹᱢᱤᱞ, ᱡᱚᱛᱚ ᱪᱟᱞᱟᱣ ᱠᱟᱛᱮ ᱞᱮ ᱜᱷᱮᱨᱟᱣᱟ᱾ ᱛᱚ ᱱᱤᱛᱚᱜ ᱧᱮᱞᱚᱜ ᱠᱟᱱᱟ ᱟᱯᱮ ᱱᱚᱣᱟ ᱴᱚᱞᱟ ᱥᱩᱨ ᱦᱚᱲ ᱜᱮ ᱵᱟᱝ ᱠᱚ ᱜᱚᱲᱚ ᱟᱯᱮ ᱠᱟᱱᱟ, ᱛᱚ ᱫᱤᱥᱚᱢ ᱦᱚᱲ ᱦᱮᱡ ᱠᱟᱛᱮ ᱜᱚᱲᱚ ᱟᱯᱮ ᱠᱟᱱᱟ, ᱚᱱᱟ ᱛᱤᱱᱟᱹᱜ ᱜᱚᱨᱚᱵᱽ ᱵᱩᱡᱷᱟᱹᱜ ᱠᱟᱱᱟ? ᱟᱹᱰᱤ ᱟᱹᱲᱤᱥ ᱵᱩᱡᱷᱟᱹᱜ ᱠᱟᱱᱟ, ᱟᱹᱛᱩ ᱦᱚᱲ ᱡᱩᱫᱤ ᱵᱟᱠᱚ ᱜᱚᱲᱚ ᱟᱞᱮ ᱠᱷᱟᱱ ᱩᱱᱠᱩ ᱫᱤᱠᱩ ᱯᱟᱦᱴᱟᱜ ᱠᱟᱱᱟ ᱠᱚ, ᱟᱞᱮ ᱥᱟᱞᱟᱜ ᱢᱟ ᱪᱤᱞᱤ ᱦᱚᱸ ᱵᱟᱠᱚ ᱦᱤᱡᱩᱜ ᱠᱟᱱᱟ ᱱᱚᱣᱟ ᱴᱚᱞᱟ ᱨᱮᱱ ᱢᱟ᱾ ᱛᱚ ᱥᱟᱺᱜᱤᱧ ᱫᱤᱥᱚᱢ ᱦᱚᱲ ᱦᱮᱡ ᱠᱟᱛᱮ ᱱᱚᱝᱠᱟ ᱠᱚ ᱢᱟᱱᱮ ᱟᱞᱮ ᱥᱟᱞᱟᱜ ᱜᱚᱲᱚ ᱥᱚᱯᱚᱦᱚᱫ ᱠᱚ ᱮᱢᱮᱜᱼᱟ, ᱟᱹᱰᱤ ᱠᱩᱥᱤ ᱵᱩᱡᱷᱟᱹᱜ ᱠᱟᱱᱟ᱾ ᱟᱹᱰᱤ ᱟᱭᱢᱟ ᱥᱟᱨᱦᱟᱣ ᱠᱟᱹᱴᱤᱡ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱹᱱ ᱫᱩᱨᱜᱟᱪᱚᱨᱚᱱ ᱢᱟᱨᱰᱤ᱾ ᱟᱨ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱨ ᱨᱟᱥᱜᱚᱵᱤᱱᱫᱯᱩᱨ ᱨᱤᱱᱤᱡ ᱯᱨᱮᱥᱤᱰᱮᱱᱴ ᱠᱟᱹᱱᱟᱹᱧ᱾ ᱛᱚ ᱜᱚᱢᱠᱮ, ᱱᱤᱛᱚᱜ ᱡᱩᱫᱤ ᱯᱩᱞᱤᱥ ᱯᱨᱚᱥᱟᱥᱚᱱ ᱟᱵᱚᱣᱟᱜ ᱠᱟᱛᱷᱟ ᱠᱚ ᱡᱩᱫᱤ ᱵᱟᱝᱠᱚ ᱟᱸᱡᱚᱢ ᱟᱠᱟᱫ, ᱟᱯᱮ ᱢᱟᱲᱟᱝ ᱥᱮᱫ ᱪᱮᱫ ᱯᱮ ᱩᱭᱦᱟᱹᱨ ᱟᱠᱟᱫᱼᱟ? ᱛᱮᱦᱮᱧ ᱱᱟᱦᱟᱜ ᱠᱚ ᱦᱮᱡ ᱞᱮᱱ ᱛᱟᱦᱮᱸᱫ, ᱯᱩᱞᱤᱥ ᱯᱨᱚᱥᱟᱥᱚᱱ ᱠᱚ ᱦᱮᱡ ᱞᱮᱱᱟ, ᱛᱚ ᱤᱱᱠᱩᱣᱟᱨᱤ ᱤᱫᱤ ᱟᱠᱟᱫ ᱠᱚ, ᱛᱚ 15 ᱫᱤᱱ ᱦᱟᱸᱜ ᱴᱟᱭᱤᱢ ᱠᱚ ᱮᱢ ᱟᱠᱟᱫᱼᱟ᱾ ᱡᱩᱫᱤ 15 ᱫᱤᱱ ᱵᱷᱤᱛᱤᱨ ᱨᱮ ᱪᱮᱫ ᱦᱚᱸ ᱟᱠᱥᱚᱱ ᱵᱟᱠᱚ ᱦᱟᱛᱟᱣᱟ, ᱛᱟᱦᱚᱞᱮ ᱠᱷᱟᱱ ᱥᱤᱨᱤᱯᱩᱨ ᱨᱮᱱᱟᱜ ᱡᱟᱦᱟᱸ ᱜᱷᱚᱴᱚᱱᱟ ᱦᱩᱭ ᱞᱮᱱᱟ, ᱢᱚᱭᱩᱨᱵᱷᱚᱸᱡᱽ ᱵᱚᱱᱫᱷ ᱵᱟᱱᱫᱷ ᱰᱟᱠᱨᱟ ᱮᱢ ᱦᱩᱭᱩᱜᱼᱟ᱾ ᱟᱨ ᱛᱷᱟᱱᱟ ᱠᱚᱦᱚᱸ ᱜᱷᱮᱨᱟᱣ ᱦᱩᱭᱩᱜᱼᱟ᱾ ᱛᱮᱦᱮᱧ ᱢᱮᱥᱟ ᱱᱟᱜ 7 ᱫᱤᱱ ᱦᱩᱭᱱᱟ, ᱛᱚ ᱛᱮᱦᱮᱧ ᱫᱷᱟᱹᱵᱤᱡ ᱫᱚ ᱪᱮᱫ ᱨᱤᱭᱮᱠᱥᱚᱱ ᱦᱚᱸ ᱵᱟᱭ ᱧᱮᱞᱚᱜ ᱠᱟᱱᱟ᱾ ᱛᱚ ᱱᱚᱰᱮ ᱯᱩᱭᱥᱟᱹ ᱨᱮᱱᱟᱜ ᱠᱟᱨᱵᱟᱨ ᱧᱮᱞᱚᱜ ᱠᱟᱱᱟ, ᱛᱚ ᱢᱟᱱᱮ ᱪᱟᱞᱟᱜ ᱠᱟᱱ ᱞᱮᱠᱟ ᱧᱮᱞᱚᱜ ᱠᱟᱱᱟ, ᱚᱱᱟ ᱤᱫᱤ ᱠᱟᱛᱮ ᱟᱹᱵᱤᱱ ᱪᱮᱫ ᱞᱟᱹᱭ ᱥᱟᱱᱟᱭᱮᱫ ᱵᱤᱱᱟ? ᱟᱫᱚ ᱱᱚᱰᱮ ᱢᱟ ᱱᱟᱦᱟᱜ ᱡᱚᱛᱚ ᱱᱮᱛᱟ ᱢᱚᱱᱛᱨᱤᱭᱟᱜ ᱦᱟᱛ ᱢᱮᱱᱟᱜ ᱛᱟᱠᱚᱣᱟ᱾ ᱛᱚ ᱯᱨᱚᱥᱟᱥᱚᱱᱤᱠ ᱠᱚ ᱠᱟᱹᱢᱤ ᱠᱟᱱᱟ, ᱢᱮᱱᱠᱷᱟᱱ ᱱᱮᱛᱟ ᱢᱚᱱᱛᱨᱤᱭᱟᱜ ᱦᱟᱛ ᱢᱮᱱᱟᱜᱼᱟ᱾ FIR ᱮᱢ ᱛᱩᱞᱩᱡ ᱦᱚᱸ ᱛᱮᱦᱮᱧ ᱫᱷᱟᱹᱵᱤᱡ ᱛᱮ ᱱᱟᱦᱟᱜ ᱵᱟᱠᱚ ᱠᱟᱹᱢᱤ ᱟᱠᱟᱫ, ᱢᱟᱱᱮ ᱱᱟᱦᱟᱜ ᱚᱱᱠᱟ ᱜᱮ ᱦᱟᱸᱜ ᱵᱩᱡᱷᱟᱹᱜ ᱠᱟᱱᱟ ᱡᱮ ᱵᱟᱝᱟ ᱯᱩᱭᱥᱟᱹ ᱯᱚᱛᱨᱚ ᱨᱮᱱᱟᱜ ᱠᱟᱨᱵᱟᱨ ᱪᱟᱹᱞᱩ ᱟᱠᱟᱱᱟ ᱢᱮᱱᱛᱮ᱾ ᱱᱤᱭᱟᱹ ᱯᱚᱨᱮ ᱟᱯᱮ ᱡᱩᱫᱤ ᱪᱮᱫ ᱯᱮ ᱢᱮᱱᱟ, ᱱᱤᱭᱟᱹ ᱯᱚᱨᱮ ᱟᱯᱮ ᱪᱮᱫ ᱯᱮ ᱩᱭᱦᱟᱹᱨ ᱟᱠᱟᱫᱼᱟ? ᱟᱨ ᱱᱤᱭᱟᱹ ᱯᱚᱨᱮ ᱱᱟᱦᱟᱜ 15 ᱫᱤᱱ ᱴᱟᱭᱤᱢ ᱱᱟᱦᱟᱜ ᱮᱢ ᱦᱚᱴᱚ ᱟᱠᱟᱫᱼᱟ᱾ ᱡᱩᱫᱤ 15 ᱫᱤᱱ ᱵᱷᱤᱛᱤᱨ ᱨᱮ ᱱᱩᱭ ᱚᱵᱷᱤᱡᱩᱠᱛᱚ ᱵᱟᱠᱚ ᱟᱨᱮᱥᱴᱮᱭᱟ, ᱛᱟᱦᱚᱞᱮ ᱠᱷᱟᱱ ᱫᱚ ᱟᱞᱮ ᱢᱚᱭᱩᱨᱵᱷᱚᱸᱡᱽ ᱰᱟᱠᱨᱟ ᱞᱮ ᱮᱢᱟ᱾ ᱚ, ᱱᱤᱛ ᱫᱷᱟᱹᱵᱤᱡ ᱫᱚ ᱚᱵᱷᱤᱡᱩᱠᱛᱚ ᱟᱹᱣᱨᱤ ᱠᱚ ᱟᱨᱮᱥᱴᱮᱭᱟ? ᱱᱤᱛ ᱫᱷᱟᱹᱵᱤᱡ ᱛᱮᱦᱚᱸ ᱟᱹᱣᱨᱤ ᱠᱚ ᱟᱨᱮᱥᱴᱮᱭᱟ, ᱠᱷᱩᱞᱟ ᱟᱠᱟᱥ ᱨᱮ ᱫᱟᱬᱟ ᱵᱟᱲᱟᱭ ᱠᱟᱱ ᱜᱮᱭᱟ ᱩᱱᱤ ᱫᱚ᱾ ᱧᱮᱞᱚᱜ ᱠᱟᱱᱟ, ᱛᱚ ᱯᱮᱥᱟ ᱟᱹᱭᱤᱱ ᱞᱮᱠᱟ ᱧᱮᱞᱚᱜ ᱠᱟᱱᱟ ᱱᱤᱛᱚᱜ, ᱛᱚ ᱡᱟᱦᱟᱸ ᱛᱤᱱᱟᱹᱜ ᱜᱮ ᱟᱹᱫᱤᱵᱟᱹᱥᱤ ᱱᱚᱝᱠᱟ ᱜᱮ ᱦᱚᱭᱨᱟᱱ ᱦᱟᱨᱠᱮᱛ ᱨᱮᱠᱚ ᱧᱩᱨᱩᱜ ᱠᱟᱱᱟ, ᱛᱚ ᱥᱚᱨᱠᱟᱨ ᱱᱤᱛ ᱫᱷᱟᱹᱵᱤᱡ ᱵᱟᱭ ᱠᱚᱭᱚᱜ ᱟᱠᱟᱱᱟ ᱪᱮᱫᱟᱜ? ᱚᱱᱟ ᱵᱟᱨᱮᱛᱮ ᱠᱟᱹᱴᱤᱡ ᱞᱟᱹᱭ ᱧᱚᱜ ᱵᱤᱱ ᱥᱮ᱾ ᱛᱚ ᱟᱹᱭᱤᱱ ᱢᱟ ᱦᱟᱸᱜ ᱥᱚᱨᱠᱟᱨᱮ ᱮᱢ ᱟᱠᱟᱫ ᱵᱚᱱᱟ, ᱢᱮᱱᱠᱷᱟᱱ ᱟᱵᱚ ᱡᱟᱦᱟᱸ ᱛᱤᱱᱟᱹᱝ ᱥᱟᱫᱷᱟᱨᱚᱱ ᱦᱚᱲ ᱢᱮᱱᱟᱜ ᱵᱚᱱᱟ, ᱟᱵᱚ ᱚᱱᱟ ᱟᱹᱭᱤᱱ ᱵᱟᱵᱚᱱ ᱢᱟᱱᱟᱣ ᱵᱟᱛᱟᱣᱮᱫ ᱠᱷᱟᱹᱛᱤᱨ ᱜᱮ ᱦᱟᱸᱜ ᱛᱮᱦᱮᱧ ᱫᱚ ᱱᱚᱝᱠᱟ ᱵᱚᱱ ᱦᱟᱞᱟ ᱰᱟᱞ ᱨᱮᱫᱚ ᱢᱮᱱᱟᱜ ᱟᱠᱟᱫ ᱵᱚᱱᱟ᱾ ᱛᱚ ᱡᱷᱚᱛᱚ ᱦᱚᱲ ᱡᱟᱦᱟᱸ ᱛᱤᱱᱟᱹᱝ ᱟᱹᱫᱤᱵᱟᱹᱥᱤ ᱠᱚᱧ ᱢᱮᱛᱟ ᱠᱚᱣᱟ, ᱯᱮᱥᱟ ᱫᱚ ᱢᱤᱫᱴᱟᱝ ᱟᱹᱫᱤᱵᱟᱹᱥᱤ ᱠᱚᱣᱟᱜ ᱟᱹᱭᱤᱱ ᱠᱟᱱᱟ, ᱟᱨ ᱱᱚᱣᱟ ᱟᱹᱭᱤᱱ ᱫᱚ ᱡᱷᱚᱛᱚ ᱦᱚᱲ ᱜᱮ ᱢᱟᱱᱟᱣ ᱵᱟᱛᱟᱣ ᱛᱟᱵᱚᱱ ᱯᱮ, ᱮᱸᱰᱮᱱᱟᱜ ᱜᱮ ᱟᱵᱚ ᱫᱤᱠ ᱵᱤᱯᱚᱫ ᱠᱷᱚᱱ ᱵᱚᱱ ᱵᱟᱧᱪᱟᱣ ᱫᱚᱦᱚᱜᱼᱟ᱾ ᱥᱮ ᱟᱹᱫᱤᱵᱟᱹᱥᱤ ᱞᱟᱹᱜᱤᱫ ᱟᱞᱜᱟ ᱟᱹᱭᱤᱱ ᱪᱮᱫ ᱚᱱᱠᱟ ᱢᱮᱱᱟᱜᱼᱟ ᱠᱤ? ᱚᱱᱠᱟ ᱢᱟ ᱱᱟᱦᱟᱜ ᱪᱮᱫ ᱦᱚᱸ ᱟᱹᱫᱤᱵᱟᱹᱥᱤ ᱞᱟᱹᱜᱤᱫ ᱢᱟ ᱵᱟᱹᱪᱩᱜ ᱟᱱᱟ, ᱯᱮᱥᱟ ᱮᱠᱴ ᱜᱮ ᱱᱟᱦᱟᱜ ᱮᱢ ᱟᱠᱟᱫ ᱵᱚᱱᱟ, ᱵᱷᱟᱨᱚᱛᱤᱭᱚ ᱥᱚᱝᱵᱤᱫᱷᱟᱱ ᱵᱷᱤᱛᱤᱨ ᱨᱮ ᱱᱟᱦᱟᱜ ᱯᱮᱥᱟ ᱟᱹᱭᱤᱱ ᱢᱤᱫᱴᱟᱝ ᱢᱮᱱᱟᱜ ᱛᱟᱵᱚᱱᱟ, ᱚᱱᱟ ᱜᱮ ᱱᱟᱦᱟᱜ ᱟᱵᱚᱣᱟᱜ ᱟᱹᱫᱤᱵᱟᱹᱥᱤ ᱠᱚᱣᱟᱜ ᱟᱹᱭᱤᱱ ᱫᱚ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱫᱩᱞᱟᱨᱟᱢ ᱢᱩᱨᱢᱩ, ᱟᱹᱫᱤᱵᱟᱹᱥᱤ ᱢᱩᱲᱵᱟᱥᱤ ᱚᱫᱷᱤᱠᱟᱨ ᱥᱟᱨᱛᱷᱚ ᱥᱩᱨᱚᱠᱠᱷᱟ ᱥᱚᱢᱤᱛᱤ ᱡᱤᱞᱟ ᱥᱚᱵᱷᱟᱯᱚᱛᱤ, ᱡᱩᱣᱟᱹᱱ ᱜᱟᱶᱛᱟ ᱨᱤᱱᱤᱡ ᱯᱮᱥᱟ᱾ ᱟᱫᱚ ᱛᱮᱦᱮᱧ ᱜᱚᱢᱠᱮ 7 ᱛᱟᱹᱨᱤᱠᱷ ᱠᱮᱥ ᱦᱩᱭ ᱞᱮᱱ ᱛᱟᱦᱮᱸᱫ, ᱛᱮᱦᱮᱧ ᱦᱟᱸᱜ ᱠᱚ ᱤᱱᱠᱩᱭᱟᱨᱤ ᱠᱮᱜᱼᱟ, ᱚᱱᱟ ᱛᱟᱞᱟᱨᱮ ᱪᱮᱫᱟᱜ ᱵᱟᱝ ᱠᱚ ᱤᱱᱠᱩᱭᱟᱨᱤ ᱞᱮᱫᱟ? ᱚᱱᱟ ᱨᱮᱭᱟᱜ ᱠᱟᱨᱚᱱ ᱟᱹᱞᱤᱧ ᱜᱮ ᱱᱤᱡᱮ ᱪᱟᱞᱟᱣ ᱠᱟᱛᱮ ᱮᱥᱰᱤᱯᱤᱳ ᱥᱟᱞᱟᱜ ᱞᱤᱧ ᱥᱟᱠᱠᱷᱟᱛ ᱞᱮᱫᱼᱟ᱾ ᱮᱥᱰᱤᱯᱤᱳ ᱞᱤᱧ ᱠᱩᱞᱤ ᱞᱮᱫᱮᱭᱟ, ᱟᱡᱟᱜ ᱦᱚᱲᱢᱚ ᱱᱚᱣᱟ ᱫᱟᱜ ᱡᱟᱹᱯᱩᱫ ᱠᱷᱟᱹᱛᱤᱨ ᱛᱮ ᱵᱟᱹᱲᱤᱡ ᱜᱮ ᱛᱟᱦᱮᱸᱫ᱾ ᱟᱫᱚ ᱢᱮᱱ ᱞᱮᱫᱼᱟ ᱵᱟᱨᱥᱤᱧ ᱤᱧᱟᱹᱜ ᱦᱚᱲᱢᱚ ᱵᱟᱹᱲᱤᱡ ᱜᱮᱭᱟ, ᱚᱱᱟ ᱠᱷᱟᱹᱛᱤᱨ ᱛᱮ ᱵᱟᱹᱧ ᱪᱟᱞᱟᱣ ᱫᱟᱲᱮ ᱠᱟᱣᱫᱟ᱾ ᱱᱚᱣᱟ ᱱᱤᱛᱚᱜ ᱪᱮᱫ ᱞᱮᱠᱟ ᱪᱟᱞᱟᱜ ᱠᱟᱱᱟ? ᱱᱚᱣᱟ ᱠᱮᱥ ᱨᱮᱱᱟᱜ ᱱᱤᱛᱚᱜ ᱪᱮᱫ ᱞᱮᱠᱟ ᱪᱟᱞᱟᱜ ᱠᱟᱱ ᱞᱮᱠᱟ ᱧᱮᱞᱚᱜ ᱠᱟᱱᱟ? ᱛᱚᱵᱮ ᱱᱤᱛᱚᱜ ᱱᱚᱣᱟ ᱱᱟᱦᱟᱜ ᱚᱠᱟ ᱠᱮᱥ ᱱᱟᱦᱟᱜ ᱯᱷᱟᱭᱤᱞ ᱟᱠᱟᱱ ᱛᱟᱵᱚᱱᱟ, ᱚᱱᱟ ᱫᱚ ᱟᱹᱰᱤ ᱡᱳᱨᱫᱟᱨᱤᱭᱟ ᱠᱮᱥ ᱠᱟᱱᱟ᱾ ᱟᱨ ᱛᱮᱦᱮᱧ ᱱᱟᱦᱟᱜ ᱚᱠᱟ ᱵᱚᱱ ᱢᱮᱛᱟᱜ ᱠᱟᱱ ᱟᱹᱫᱤᱵᱟᱹᱥᱤ ᱮᱴᱨᱚᱥᱤᱴᱤ ᱠᱮᱥ ᱱᱟᱦᱟᱜ ᱠᱚ ᱢᱮᱛᱟᱜ ᱠᱟᱱᱟ, ᱚᱱᱟ ᱵᱟᱵᱚᱫ ᱛᱮ ᱠᱮᱥ ᱟᱠᱟᱱᱟ᱾ ᱚᱱᱟ ᱥᱟᱶᱛᱮ ᱟᱭᱯᱤᱥᱤ ᱠᱮᱥ ᱫᱚᱯᱷᱟ ᱦᱚᱸ ᱞᱟᱜᱟᱣ ᱟᱠᱟᱱᱟ, ᱚᱠᱟ ᱠᱚ ᱢᱮᱛᱟᱜ ᱠᱟᱱ ᱱᱟᱦᱟᱜ ᱡᱟᱦᱮᱨ ᱮᱢᱟᱱ ᱛᱮᱢᱟᱱ ᱡᱮ ᱫᱷᱟᱨᱢᱤᱠ ᱥᱛᱷᱚᱞ ᱨᱟᱹᱯᱩᱫ ᱨᱮᱭᱟᱜ ᱢᱮᱱ ᱢᱮᱱ ᱯᱚᱭᱮᱱᱴ ᱟᱹᱰᱤ ᱪᱚᱨᱚᱠ ᱞᱟᱜᱟᱣ ᱟᱠᱟᱱᱟ᱾ ᱟᱫᱚ ᱜᱚᱢᱠᱮ, ᱱᱤᱛ ᱫᱷᱟᱹᱵᱤᱡ ᱛᱮ ᱟᱥᱟᱢᱤ ᱠᱚ ᱜᱤᱨᱟᱹᱯ ᱠᱟᱫᱮᱭᱟ ᱥᱮ ᱵᱟᱝ? ᱟᱥᱟᱢᱤ ᱫᱚ ᱱᱟᱦᱟᱜ ᱵᱟᱠᱚ ᱜᱤᱨᱟᱹᱯ ᱟᱠᱟᱫᱮᱭᱟ, ᱱᱚᱜᱼᱚᱭ ᱤᱱᱠᱩᱭᱟᱨᱤ ᱜᱮ ᱛᱮᱦᱮᱧ ᱜᱮ ᱱᱟᱦᱟᱜ ᱪᱟᱞᱟᱣᱮᱱᱟ᱾ ᱟᱫᱚ ᱚᱱᱟ ᱤᱱᱠᱩᱭᱟᱨᱤ ᱯᱚᱨᱮ ᱱᱟᱦᱟᱜ ᱟᱠᱚᱣᱟᱜ ᱥᱴᱮᱯ ᱦᱤᱥᱟᱹᱵ ᱛᱮ, ᱟᱫᱚ ᱡᱮᱦᱮᱛᱩ ᱱᱚᱣᱟ ᱢᱟ ᱟᱵᱚ ᱮᱥᱰᱤᱯᱤᱳ ᱞᱮᱵᱮᱞ ᱨᱮᱱᱟᱜ ᱢᱤᱫᱴᱟᱝ ᱠᱮᱥ ᱠᱟᱱ ᱛᱟᱵᱚᱱᱟ, ᱚᱱᱟ ᱡᱚᱭᱮᱱᱴ ᱤᱱᱠᱩᱭᱟᱨᱤ ᱦᱩᱭᱩᱜᱼᱟ᱾ ᱟᱫᱚ ᱚᱱᱟ ᱠᱷᱟᱹᱛᱤᱨ ᱛᱮ ᱱᱟᱦᱟᱜ ᱛᱮᱦᱮᱧ ᱤᱱᱠᱩᱭᱟᱨᱤ ᱦᱩᱭᱱᱟ᱾ ᱱᱤᱭᱟᱹ ᱯᱚᱨᱮ ᱱᱟᱦᱟᱜ ᱚᱠᱚᱭ ᱠᱤᱱ ᱫᱩᱥᱤᱫᱟᱨ ᱠᱟᱱᱟ, ᱚᱱᱟ ᱨᱮᱱᱟᱜ ᱟᱠᱚ ᱟᱨᱦᱚᱸ ᱱᱟᱦᱟᱜ ᱟᱹᱠᱤᱱ ᱠᱚ ᱠᱩᱞᱤ ᱠᱤᱱᱟ᱾ ᱟᱹᱠᱤᱱ ᱠᱩᱞᱤ ᱯᱚᱨᱮ ᱵᱟᱫ ᱵᱟᱹᱠᱤ ᱫᱚ ᱱᱟᱦᱟᱜ ᱟᱨᱮᱥᱴ ᱨᱮᱱᱟᱜ ᱠᱚ ᱫᱚᱦᱚᱭᱟ ᱱᱟᱦᱟᱜ᱾ ᱜᱚᱢᱠᱮ, ᱱᱚᱰᱮ ᱧᱮᱞᱚᱜ ᱠᱟᱱᱟ ᱛᱚ, ᱱᱚᱰᱮ ᱯᱩᱭᱥᱟᱹ ᱨᱮᱱᱟᱜ ᱠᱟᱨᱵᱟᱨ ᱦᱩᱭᱩᱜ ᱠᱟᱱ ᱞᱮᱠᱟ ᱧᱮᱞᱚᱜ ᱠᱟᱱᱟ, ᱛᱚ ᱡᱟᱦᱟᱸ ᱛᱤᱱᱟᱹᱜ ᱩᱱᱠᱩ ᱯᱩᱞᱤᱥ ᱯᱨᱚᱥᱟᱥᱚᱱᱤᱠ ᱯᱩᱭᱥᱟᱹ ᱠᱚ ᱡᱚᱢ ᱟᱠᱟᱫ ᱞᱮᱠᱟ ᱧᱮᱞᱚᱜ ᱠᱟᱱᱟ, ᱚᱱᱟ ᱛᱤᱱᱟᱹᱜ ᱥᱟᱹᱨᱤ ᱥᱮ ᱮᱲᱮ ᱠᱟᱛᱷᱟ ᱠᱟᱱᱟ? ᱛᱚᱵᱮ ᱱᱚᱣᱟ ᱢᱟ ᱱᱟᱦᱟᱜ ᱟᱵᱚ ᱢᱟ ᱡᱮᱦᱮᱛᱩ ᱵᱟᱵᱚᱱ ᱧᱮᱞ ᱟᱠᱟᱫ, ᱵᱟᱵᱚᱱ ᱞᱟᱹᱭ ᱫᱟᱲᱮᱭᱟᱜ ᱠᱟᱱᱟ᱾ ᱛᱚᱵᱮ ᱚᱱᱟ ᱵᱷᱤᱛᱨᱤ ᱵᱷᱤᱛᱨᱤ ᱛᱮ ᱦᱩᱭᱩᱜ ᱠᱟᱱ ᱜᱮᱪᱚ ᱠᱟᱨᱵᱟᱨ ᱱᱟᱦᱟᱜ, ᱚᱱᱟ ᱫᱚ ᱫᱤᱠᱩ ᱠᱟᱛᱷᱟ ᱠᱟᱱᱟ᱾ ᱟᱨ ᱩᱱᱠᱩ ᱯᱩᱭᱥᱟᱹ ᱫᱟᱨᱤᱭᱟᱹ ᱦᱚᱲ ᱠᱟᱱᱟ ᱠᱚ, ᱯᱩᱭᱥᱟᱹᱣᱟᱱ ᱦᱚᱲ ᱠᱟᱱᱟ ᱠᱚ, ᱚᱱᱠᱟ ᱦᱩᱭᱩᱜ ᱠᱟᱱ ᱜᱮᱪᱚ᱾ ᱢᱮᱱᱠᱷᱟᱱ ᱛᱮᱦᱮᱧ ᱡᱟᱦᱟᱸ ᱛᱤᱱᱟᱹᱝ ᱯᱩᱭᱥᱟᱹ ᱠᱚ ᱮᱢ ᱨᱮᱦᱚᱸ, ᱛᱚᱵᱮ ᱥᱟᱹᱨᱤ ᱫᱚ ᱱᱟᱦᱟᱜ ᱥᱟᱹᱨᱤ ᱠᱟᱛᱷᱟ ᱜᱮ᱾ ᱟᱨ ᱢᱤᱫᱴᱟᱝ ᱚᱠᱟ ᱵᱚᱱ ᱢᱮᱛᱟᱜ ᱠᱟᱱᱟ, ᱟᱵᱚ ᱫᱷᱚᱨᱢᱚ ᱦᱚᱲ ᱠᱟᱱᱟ ᱵᱚᱱ, ᱡᱟᱦᱮᱨ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱚᱲ ᱠᱟᱱᱟ ᱵᱚᱱ, ᱛᱚᱵᱮ ᱚᱱᱟ ᱪᱮᱛᱟᱱ ᱨᱮ ᱟᱵᱚ ᱵᱚᱸᱜᱟ ᱵᱩᱨᱩ ᱦᱚᱸ ᱪᱮᱛᱟᱱ ᱨᱮᱵᱚᱱ ᱱᱤᱨᱵᱷᱚᱨᱟ, ᱮᱵᱚᱝ ᱥᱟᱹᱨᱤ ᱫᱚ ᱱᱟᱦᱟᱜ ᱥᱟᱹᱨᱤ ᱜᱮ ᱛᱟᱦᱮᱱᱟ ᱟᱨ ᱠᱷᱟᱹᱞᱤ ᱫᱚ ᱱᱟᱦᱟᱜ ᱠᱷᱟᱹᱞᱤ ᱜᱮ ᱛᱟᱦᱮᱱᱟ᱾ ᱦᱮᱸ, ᱢᱟ ᱥᱟᱨᱦᱟᱣ ᱜᱚᱢᱠᱮ᱾ ᱡᱚᱦᱟᱨ ᱜᱮ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ᱾ ᱟᱥᱚᱜ ᱟᱞᱮ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ ᱢᱮᱱᱛᱮ᱾ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾